ᱛᱤᱥ ᱦᱚᱸ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ Safe journey you. Safe journey you. Safe journey. You also. Hope when you ᱴᱚᱯ ᱠᱷᱚᱱ ᱦᱚᱸᱧ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ ᱱᱚᱰᱮᱱᱟᱜ ᱮᱭᱟᱨᱯᱳᱨᱴ᱾ ᱛᱚ let's go India. ᱟᱹᱰᱤ ᱟᱹᱰᱤ ᱥᱟᱨᱦᱟᱣ᱾ Thank you. ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱤᱛᱚᱝ ᱫᱚ ᱢᱤᱱᱟᱹᱧᱟ ᱩᱜᱟᱱᱰᱟ ᱦᱟᱭᱣᱮ ᱨᱮ, ᱮᱭᱟᱨᱯᱳᱨᱴ ᱞᱤᱧ ᱥᱮᱱᱚᱜ ᱠᱟᱱᱟ ᱤᱧ ᱟᱨ ᱦᱟᱱᱥ᱾ ᱟᱨ ᱦᱟᱱᱥ ᱦᱚᱞᱟ ᱡᱟᱦᱟᱸ ᱞᱮᱠᱟᱧ ᱨᱤᱠᱩᱭᱮᱥᱴ ᱞᱮᱫᱤᱧᱟ, ᱤᱧᱟᱹᱜ ᱞᱟᱥᱴ ᱩᱭᱤᱥ ᱮ ᱫᱚᱦᱚ ᱠᱮᱫ ᱜᱮᱭᱟ, ᱡᱟᱦᱟᱸ ᱩᱱᱠᱩ ᱜᱤᱫᱽᱨᱟᱹ ᱴᱷᱮᱱ ᱧᱟᱯᱟᱢ ᱨᱮᱭᱟᱜ ᱥᱮᱱᱚᱜ ᱨᱮᱭᱟᱜ ᱛᱟᱦᱮᱸ ᱞᱮᱱᱟ, ᱧᱟᱯᱟᱢ ᱦᱚᱪᱚ ᱠᱤᱫᱤᱧᱟ ᱟᱹᱰᱤ ᱜᱟᱱ ᱴᱨᱟᱭ ᱯᱚᱨᱮ᱾ ᱟᱨ ᱧᱟᱯᱟᱢ ᱠᱮᱜᱼᱟ ᱞᱤᱧ, ᱧᱟᱯᱟᱢ ᱮᱱᱟᱞᱮ, ᱟᱹᱰᱤ ᱜᱟᱱ ᱞᱮ ᱮᱱᱡᱚᱭ ᱠᱮᱜᱼᱟ, ᱰᱮᱱᱥ ᱠᱮᱜᱼᱟ ᱞᱮ᱾ ᱚᱱᱟ ᱵᱷᱤᱰᱤᱭᱳ ᱯᱮ ᱧᱮᱞ ᱟᱠᱟᱫ ᱥᱮ ᱵᱟᱝᱟ? ᱱᱤᱜᱽᱨᱳ ᱡᱟᱦᱟᱸ ᱟᱯᱷᱨᱤᱠᱟᱱ ᱜᱤᱫᱽᱨᱟᱹ ᱢᱮᱱᱟᱜ ᱠᱚᱣᱟ, ᱩᱱᱠᱩ ᱥᱟᱶ ᱤᱧ ᱮᱱᱮᱡᱮᱫ ᱛᱟᱦᱮᱸᱫ᱾ ᱟᱨ ᱟᱹᱰᱤ ᱱᱟᱯᱟᱭ ᱮᱠᱥᱯᱤᱨᱤᱭᱮᱱᱥ ᱛᱟᱦᱮᱸ ᱞᱮᱱᱟ᱾ ᱟᱨ ᱱᱤᱛᱚᱝ ᱤᱧ ᱥᱮᱱᱚᱜ ᱠᱟᱱᱟ ᱮᱭᱟᱨᱯᱳᱨᱴ᱾ ᱱᱚᱣᱟ ᱫᱚ ᱦᱟᱭᱣᱮ ᱠᱟᱱᱟ᱾ ᱟᱨ ᱯᱷᱞᱟᱭᱤᱴ ᱢᱮᱱᱟᱜᱼᱟ ᱱᱟᱦᱟᱜ 11:30 ᱨᱮ, 25 ᱨᱮ, ᱵᱟᱴ ᱢᱮ ᱵᱤ ᱱᱟᱦᱟᱜ ᱯᱷᱞᱟᱭᱤᱴ ᱢᱤᱥᱚᱜᱼᱟ ᱥᱮ ᱪᱮᱫ ᱞᱮᱠᱟ᱾ ᱱᱚᱸᱰᱮ ᱠᱷᱚᱱ 40 ᱠᱤᱞᱳᱢᱤᱴᱟᱨ ᱥᱮᱱᱚᱜ ᱦᱩᱭᱩᱜᱼᱟ᱾ ᱵᱟᱴ ᱢᱮᱱ ᱠᱮᱫᱟᱹᱧ ᱵᱟᱝᱟ, ᱥᱮᱱᱚᱜ ᱛᱩᱞᱩᱡ ᱛᱮ ᱮᱴᱞᱤᱥᱴ ᱠᱟᱹᱴᱤᱡ ᱪᱩᱞᱩᱝ ᱨᱤᱥᱠ ᱤᱫᱤ ᱠᱟᱛᱮ ᱩᱱᱠᱩ ᱜᱤᱫᱽᱨᱟᱹ ᱥᱟᱞᱟᱜ ᱤᱧ ᱧᱟᱯᱟᱢ ᱦᱤᱡᱩᱜᱼᱟ᱾ ᱟᱨ ᱛᱤᱥᱤᱧ ᱦᱮᱡ ᱫᱟᱲᱮᱭᱟᱜᱼᱟ, ᱵᱟᱹᱧ ᱦᱮᱡ ᱫᱟᱲᱮᱭᱟᱜᱼᱟ᱾ ᱟᱨ ᱟᱹᱰᱤᱜᱟᱱ ᱥᱟᱵᱥᱠᱨᱟᱭᱵᱟᱨ ᱠᱚᱣᱟᱜ ᱦᱚᱸ ᱚᱱᱠᱟ ᱨᱤᱠᱩᱭᱮᱥᱴ ᱛᱟᱦᱮᱸ ᱞᱮᱱᱟ᱾ ᱛᱚ ᱱᱤᱛᱚᱝ ᱤᱧᱤᱧ ᱥᱮᱱᱚᱜ ᱠᱟᱱᱟ ᱮᱭᱟᱨᱯᱳᱨᱴ, ᱛᱟᱨᱯᱚᱨᱮ ᱚᱸᱰᱮ ᱪᱮᱠᱤᱝ ᱠᱚ ᱦᱩᱭᱩᱜᱼᱟ ᱱᱟᱦᱟᱜ᱾ ᱟᱨ ᱚᱱᱞᱟᱭᱤᱱ ᱪᱮᱠᱤᱝ ᱦᱚᱸ ᱵᱟᱹᱧ ᱠᱚᱨᱟᱣ ᱠᱟᱜᱼᱟ, ᱥᱤᱴ ᱵᱟᱹᱧ ᱵᱩᱠᱤᱝ, ᱵᱟᱹᱧ ᱥᱤᱞᱮᱠᱴ ᱟᱠᱟᱫᱼᱟ, ᱪᱮᱫᱟᱜ ᱥᱮ ᱤᱧ ᱦᱚᱸ ᱫᱚᱨᱠᱟᱨ ᱛᱤᱧ ᱣᱤᱱᱰᱳ ᱥᱟᱭᱤᱰ ᱥᱤᱴ, ᱠᱤ ᱵᱷᱟᱹᱜᱤ ᱫᱷᱟᱨᱟ ᱥᱤᱱᱮᱢᱮᱴᱤᱠ ᱥᱚᱴ ᱠᱚ, ᱨᱤᱞ ᱠᱚ ᱵᱮᱱᱟᱣ ᱫᱟᱲᱮᱭᱟᱜ ᱢᱟ᱾ ᱵᱟᱴ ᱱᱤᱛᱚᱝ ᱥᱮᱱᱚᱜ ᱠᱟᱹᱱᱟᱹᱧ ᱱᱟᱦᱟᱜ᱾ ᱧᱤᱫᱟᱹ 4 ᱵᱟᱡᱮ ᱠᱷᱚᱱ ᱞᱤᱧ ᱵᱮᱨᱮᱫ ᱟᱠᱟᱱᱟ ᱟᱨ ᱫᱟᱬᱟᱱ ᱠᱟᱱᱟᱞᱤᱧ᱾ ᱮᱭᱟᱨᱯᱳᱨᱴ ᱨᱮ ᱥᱮᱴᱮᱨ ᱠᱟᱛᱮ ᱤᱧ ᱜᱟᱞᱢᱟᱨᱟᱣ ᱠᱟᱹᱱᱟᱹᱧ ᱟᱯᱮ ᱥᱟᱶ᱾ ᱯᱷᱟᱭᱱᱟᱞᱤ ᱩᱜᱟᱱᱰᱟ, ᱟᱯᱷᱨᱤᱠᱟ ᱵᱟᱹᱜᱤ ᱦᱩᱭᱩᱜ ᱠᱟᱱᱟ᱾ Thank you so much, Hans. You're welcome. You lot of support me, and I request you one day you come there, India. I show you Santali tradition, Santali, how much love give you Santali. Yes. So I have to come and see them. Thank you so much for hosting me. Thank you so much for coming too. And I request you, come at least 2023 last. Yes, I will come. I will come. Okay, ᱛᱚ ᱱᱤᱛᱚᱝ ᱢᱮᱱᱟᱜ ᱞᱤᱧᱟ, ᱱᱩᱭ ᱱᱟᱦᱟᱜ ᱤᱫᱤ ᱦᱚᱴᱚ ᱠᱟᱹᱧ ᱠᱟᱱᱟ ᱮᱭᱟᱨᱯᱳᱨᱴ ᱵᱷᱤᱛᱤᱨ ᱛᱮ᱾ ᱧᱮᱞᱮᱫ ᱟᱹᱧ ᱱᱚᱰᱮᱱᱟᱜ ᱮᱭᱟᱨᱯᱳᱨᱴ ᱨᱮᱭᱟᱜ ᱮᱠᱥᱯᱤᱨᱤᱭᱮᱱᱥ ᱵᱟᱹᱱᱩᱜ ᱛᱤᱧᱟ᱾ ᱱᱚᱣᱟ ᱛᱟᱭᱚᱢ ᱥᱮᱫ ᱫᱚ ᱮᱭᱟᱨᱯᱳᱨᱴ ᱠᱟᱱᱟ᱾ ᱪᱚᱞᱚ, ᱵᱷᱤᱛᱤᱨ ᱛᱤᱧ ᱵᱚᱞᱚ ᱞᱮᱱᱟ᱾ I go with this. You are going. You are going. But airport ᱟᱹᱰᱤ ᱱᱟᱯᱟᱭ ᱜᱮ ᱱᱚᱰᱮᱱᱟᱜ᱾ ᱯᱩᱨᱟᱹ ᱞᱮᱠ ᱫᱷᱟᱨᱮ ᱨᱮᱠᱚ ᱵᱮᱱᱟᱣ ᱟᱠᱟᱫ᱾ ᱴᱚᱯ ᱠᱷᱚᱱ ᱤᱧ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ ᱱᱚᱰᱮᱱᱟᱜ airport. Let's go, India. Okay, thank you. ᱨᱩᱣᱟᱹᱲ ᱠᱟᱱᱟ, ᱱᱚᱰᱮ ᱱᱟᱦᱟᱜ ᱪᱮᱠᱤᱝ ᱦᱩᱭᱩᱜ ᱛᱤᱧᱟ᱾ Thank you once again. Yeah, you're welcome, bro. Okay. Thank you so. ᱡᱚᱦᱟᱨ ᱜᱮ. ᱡᱚᱦᱟᱨ ᱜᱮ. ᱡᱚᱦᱟᱨ ᱜᱮ, ᱡᱚᱦᱟᱨ ᱜᱮ. Safe journey you. Safe journey, safe journey you. Safe journey. You also. Hope when you reach to India, you just Okay, I text you, I call you. Yeah, greet all your subscribers. Okay. From there. Thank you. Yes. Thank you so much. Okay, bye bye. ᱟᱹᱞᱤᱧᱟᱜ ᱵᱳᱨᱰᱤᱝ ᱯᱟᱥ ᱦᱮᱡ ᱟᱠᱟᱱᱟ ᱟᱨ ᱟᱹᱰᱤ ᱢᱩᱥᱠᱤᱞ ᱛᱮ ᱵᱳᱨᱰᱤᱝ ᱯᱟᱥ ᱤᱧ ᱧᱟᱢ ᱠᱮᱜᱼᱟ ᱞᱟᱥᱴ ᱢᱳᱢᱮᱱᱴ ᱨᱮ᱾ ᱯᱷᱞᱟᱭ ᱫᱩᱵᱟᱭ ᱥᱟᱞᱟᱜ ᱡᱟᱦᱟᱸ ᱞᱮᱠᱟᱧ ᱞᱟᱹᱭᱟᱫ ᱯᱮ ᱛᱟᱦᱮᱸᱫ, ᱯᱷᱞᱟᱭ ᱫᱩᱵᱟᱭ ᱥᱟᱞᱟᱜ ᱫᱚ 22 ᱠᱟ ᱟᱠᱷᱲᱟ ᱛᱤᱧ ᱢᱮᱱᱟᱜᱼᱟ᱾ ᱡᱟᱦᱟᱸ ᱛᱤᱱ ᱡᱚᱠᱷᱟᱜ ᱜᱮ ᱯᱷᱞᱟᱭ ᱫᱩᱵᱟᱭ ᱛᱤᱧ ᱴᱨᱟᱵᱷᱮᱞᱟ, ᱩᱱ ᱡᱚᱠᱷᱟᱜ ᱜᱮ ᱯᱨᱚᱵᱞᱮᱢ ᱠᱨᱤᱭᱮᱴᱚᱜᱼᱟ᱾ ᱤᱧᱟᱹᱜ ᱪᱮᱠᱤᱝ ᱵᱮᱜᱽ ᱠᱚ ᱢᱮᱱᱮᱫᱼᱟ, ᱪᱮᱠᱤᱝ ᱵᱮᱜᱽ ᱟᱢᱟᱜ ᱴᱤᱠᱤᱴ ᱨᱮ ᱵᱟᱹᱱᱩᱜ ᱟᱹᱱᱤᱡ᱾ ᱤᱧ ᱦᱚᱞᱟ ᱠᱷᱚᱱ ᱪᱮᱠᱤᱝ ᱵᱮᱜᱽ, ᱪᱮᱠᱤᱝ ᱥᱟᱱᱟᱧ ᱠᱟᱱ ᱛᱟᱦᱮᱸᱫ, ᱵᱮᱜᱽ ᱪᱮᱠᱤᱝ ᱤᱧ ᱤᱭᱟᱹᱛᱮ, ᱢᱚᱛᱞᱚᱵ ᱚᱱᱞᱟᱭᱤᱱ, ᱵᱟᱴ ᱵᱟᱭ ᱜᱟᱱᱚᱜ ᱠᱟᱱ ᱛᱟᱦᱮᱸᱫ, ᱱᱚᱣᱟ ᱡᱟᱦᱟᱸ ᱵᱮᱜᱽ ᱢᱮᱱᱟᱜᱼᱟ᱾ ᱵᱟᱴ ᱢᱮᱱ ᱠᱮᱜᱼᱟ ᱠᱚ ᱵᱟᱹᱱᱩᱜᱼᱟ, ᱛᱚ ᱮᱠᱥᱴᱨᱟ ᱯᱮ ᱠᱟᱛᱮ ᱦᱮᱡ ᱮᱱᱟᱹᱧ $120᱾ ᱛᱟᱨᱯᱚᱨᱮ ᱵᱳᱨᱰᱤᱝ ᱯᱟᱥ ᱤᱧ ᱟᱹᱜᱩ ᱠᱮᱜᱼᱟ, ᱟᱨ ᱠᱤᱪᱷᱤ ᱜᱟᱱ ᱥᱟᱢᱟᱱ ᱫᱚ ᱢᱟᱱᱮ ᱡᱟᱹᱥᱛᱤ ᱳᱡᱚᱱ ᱞᱮᱱᱟ, 17 ᱠᱤᱞᱳ ᱛᱟᱦᱮᱸ ᱞᱮᱱᱟ, ᱛᱚ 6-7 ᱠᱤᱞᱳ ᱥᱟᱢᱟᱱ ᱫᱚ ᱤᱭᱟᱹᱧ ᱯᱷᱳᱱ ᱟᱫᱮᱭᱟ, ᱚᱠᱚᱭ ᱢᱟᱥᱮ? ᱦᱟᱱᱥ ᱤᱧ ᱯᱷᱳᱱ ᱟᱫᱮᱭᱟ, ᱠᱤᱪᱷᱤ ᱜᱟᱱ ᱚᱱᱟ ᱯᱷᱮᱥ ᱣᱟᱥ ᱠᱚ, ᱡᱟᱦᱟᱸ ᱛᱤᱱᱟᱹᱜ ᱛᱤᱧ ᱢᱮᱰᱤᱥᱤᱱ ᱛᱟᱦᱮᱸ ᱞᱮᱱᱟ, ᱯᱨᱚᱰᱟᱠᱴ ᱛᱟᱦᱮᱸ ᱞᱮᱱᱟ, ᱚᱱᱟ ᱠᱚ ᱡᱚᱛᱚᱧ ᱨᱩᱣᱟᱹᱲ ᱟᱫᱮᱭᱟ᱾ ᱡᱟᱦᱟᱸ ᱚᱱᱟ ᱡᱚᱞᱱᱟ ᱡᱟᱝ ᱠᱚᱧ ᱠᱤᱨᱤᱧ ᱞᱮᱫᱟ, ᱡᱚᱛᱚᱧ ᱨᱩᱣᱟᱹᱲ ᱟᱫᱮᱭᱟ, ᱠᱷᱟᱹᱞᱤ ᱤᱢᱯᱚᱨᱴᱮᱱᱴ ᱥᱟᱢᱟᱱ ᱤᱧ ᱤᱫᱤ ᱛᱚᱨᱟᱭᱮᱫᱼᱟ᱾ ᱛᱚ ᱱᱤᱛᱚᱝ ᱯᱷᱞᱟᱭᱤᱴ ᱤᱧ ᱵᱳᱨᱰ ᱞᱮᱜᱮ, ᱴᱤᱠᱤᱴ ᱵᱳᱨᱰᱤᱝ ᱯᱟᱥ ᱢᱮᱱᱟᱜᱼᱟ᱾ ᱮᱠᱪᱩᱭᱮᱞᱤ ᱟᱨ ᱱᱮᱠᱥᱴ ᱴᱟᱭᱤᱢ ᱠᱷᱚᱱ ᱫᱚ ᱤᱧ ᱫᱚ ᱛᱤᱥ ᱦᱚᱸ ᱯᱷᱞᱟᱭ ᱫᱩᱵᱟᱭ ᱛᱮᱫᱚ ᱵᱟᱹᱧ ᱴᱨᱟᱵᱷᱮᱞᱟ, ᱛᱮᱦᱮᱧ ᱤᱧ ᱯᱨᱚᱢᱤᱥ ᱮᱜᱼᱟ, ᱵᱟᱹᱧ ᱴᱨᱟᱵᱷᱮᱞ ᱩᱛᱟᱹᱨᱟ᱾ ᱵᱟᱨ ᱫᱷᱟᱣ ᱯᱨᱚᱵᱞᱮᱢ ᱤᱧ ᱯᱷᱮᱥ ᱠᱮᱜᱼᱟ, ᱵᱟᱹᱧ ᱴᱨᱟᱵᱷᱮᱞᱟ᱾ ᱪᱚᱞᱚ᱾ ᱥᱳ ᱯᱷᱟᱭᱱᱟᱞᱤ ᱯᱷᱞᱟᱭᱤᱴ ᱤᱧ ᱵᱳᱨᱰ ᱮᱜᱼᱟ᱾ ᱱᱚᱛᱮ ᱨᱮ ᱢᱮᱱᱟᱜᱼᱟ ᱤᱛᱷᱳᱯᱤᱭᱟ ᱮᱭᱟᱨᱞᱟᱭᱤᱱ ᱱᱚᱜᱼᱚ ᱱᱚᱰᱮ᱾ ᱟᱨ ᱤᱛᱷᱳᱯᱤᱭᱟ ᱮᱭᱟᱨᱞᱟᱭᱤᱱ ᱯᱷᱟᱥᱴ ᱴᱟᱭᱤᱢ ᱤᱧ ᱵᱳᱨᱰ ᱮᱜᱼᱟ᱾ ᱢᱟᱲᱟᱝ ᱫᱷᱟᱣ ᱵᱟᱲᱟᱭ ᱜᱮᱭᱟ ᱯᱮ ᱤᱛᱷᱳᱯᱤᱭᱟ ᱮᱭᱟᱨᱞᱟᱭᱤᱱ ᱨᱮᱜᱮ ᱛᱟᱦᱮᱸ ᱞᱮᱱᱟ, ᱰᱤᱯᱳᱨᱴ ᱠᱤᱫᱤᱧᱟ ᱠᱚ᱾ ᱱᱤᱭᱟᱹ ᱫᱷᱟᱣ ᱟᱹᱰᱤ ᱜᱟᱱ ᱯᱨᱚᱵᱞᱮᱢ ᱤᱧ ᱯᱷᱮᱥ ᱟᱠᱟᱫᱼᱟ᱾ ᱟᱨ ᱡᱚᱛᱚ ᱠᱷᱚᱱ ᱤᱧᱟᱹᱜ ᱯᱷᱮᱵᱟᱨᱮᱴ ᱮᱭᱟᱨᱞᱟᱭᱤᱱ ᱛᱤᱸᱜᱩ ᱟᱠᱟᱱᱟ ᱚᱱᱛᱮ ᱨᱮ ᱮᱢᱨᱮᱥᱴ ᱛᱤᱧ᱾ ᱱᱚᱣᱟ ᱫᱚ ᱟᱹᱰᱤ ᱢᱟᱨᱟᱝ ᱯᱷᱞᱟᱭᱤᱴ ᱠᱟᱱᱟ᱾ ᱱᱚᱣᱟ ᱠᱷᱚᱱ ᱟᱨᱦᱚᱸ ᱮᱢᱨᱮᱥᱴ ᱨᱮᱭᱟᱜ ᱫᱚ ᱢᱟᱨᱟᱝ ᱯᱷᱞᱟᱭᱤᱴ ᱢᱮᱱᱟᱜᱼᱟ, ᱵᱟᱴ ᱱᱚᱛᱮ ᱨᱮ ᱟᱨ ᱢᱤᱫᱴᱟᱝ ᱤᱛᱷᱳᱯᱤᱭᱟᱱ ᱮᱭᱟᱨᱞᱟᱭᱤᱱ ᱨᱮᱭᱟᱜ ᱢᱮᱱᱟᱜᱼᱟ ᱦᱟᱸᱰᱮ᱾ ᱟᱨ ᱱᱚᱰᱮ ᱫᱚ ᱯᱷᱞᱟᱭ ᱫᱩᱵᱟᱭ᱾ ᱛᱚ ᱫᱮᱞᱟᱝ ᱵᱚᱱ ᱯᱷᱞᱟᱭᱤᱴ ᱵᱷᱤᱛᱤᱨ ᱛᱮ, ᱛᱟᱨᱯᱚᱨᱮ ᱱᱟᱦᱟᱜ ᱤᱧ ᱞᱟᱹᱭ ᱟᱯᱮ ᱠᱟᱱᱟ ᱪᱮᱫ ᱠᱚ ᱯᱨᱚᱵᱞᱮᱢ ᱦᱩᱭ ᱞᱮᱱᱟ᱾ ᱮᱢᱨᱮᱥᱴ ᱮᱭᱟᱨᱞᱟᱭᱤᱱ ᱛᱤᱧ ᱥᱮᱱᱚᱜᱼᱟ ᱢᱮᱱᱛᱮ᱾ ᱯᱷᱞᱟᱭ ᱫᱩᱵᱟᱭ ᱢᱟᱱᱮ ᱛᱮᱦᱮᱧ ᱫᱚ ᱵᱟᱹᱱᱩᱜ ᱟᱹᱱᱤᱡ ᱯᱷᱞᱟᱭᱤᱴ᱾ ᱫᱩᱵᱟᱭ ᱫᱷᱟᱹᱵᱤᱡ ᱫᱚ ᱢᱮᱱᱟᱜᱼᱟ, ᱤᱭᱟᱹ ᱫᱷᱟᱹᱵᱤᱡ ᱵᱟᱹᱱᱩᱜ ᱟᱹᱱᱤᱡ, ᱪᱮᱫ ᱠᱚ ᱢᱮᱛᱟᱜ ᱠᱟᱱᱟ, ᱢᱩᱢᱵᱟᱭ ᱫᱷᱟᱹᱵᱤᱡ ᱵᱟᱹᱱᱩᱜ ᱟᱹᱱᱤᱡ᱾ ᱛᱚ ᱡᱟᱹᱥᱛᱤ ᱨᱤᱠᱥ ᱵᱟᱹᱧ ᱤᱫᱤ ᱞᱮᱫᱟ, ᱵᱟᱴ ᱨᱤᱠᱥ ᱜᱮ ᱡᱟᱹᱥᱛᱤᱭᱮᱱᱟ ᱛᱤᱧ᱾ ᱪᱚᱞᱚ, ᱱᱚᱣᱟ ᱫᱚ ᱦᱩᱰᱤᱧ ᱦᱩᱰᱤᱧ ᱯᱞᱮᱱ ᱠᱟᱱᱟ᱾ ᱟᱨ ᱱᱚᱣᱟ ᱫᱚ ᱱᱚᱣᱟ ᱨᱮᱭᱟᱜ ᱪᱟᱨ ᱜᱩᱱᱟ, ᱱᱩᱭ ᱫᱚ ᱜᱤᱫᱽᱨᱟᱹ ᱠᱟᱱᱟ, ᱵᱟᱞᱮ ᱜᱤᱫᱽᱨᱟᱹ, ᱱᱚᱣᱟ ᱫᱚ ᱯᱩᱨᱟᱹ ᱢᱟᱨᱟᱝ ᱜᱮᱭᱟ᱾ ᱟᱯᱮᱭᱟᱜ ᱯᱷᱮᱵᱟᱨᱮᱴ ᱮᱭᱟᱨᱞᱟᱭᱤᱱ ᱪᱮᱫ ᱠᱟᱱᱟ? ᱚᱠᱚᱭ ᱠᱚᱯᱮ ᱴᱨᱟᱵᱷᱮᱞ ᱟᱠᱟᱫ ᱞᱟᱹᱭ ᱢᱮ᱾ ᱟᱨ ᱠᱚᱛᱟᱨ ᱦᱚᱸ, ᱠᱚᱛᱟᱨ ᱮᱭᱟᱨᱞᱟᱭᱤᱱ ᱨᱮ ᱢᱤᱫ ᱫᱷᱟᱣ ᱫᱩᱲᱩᱵ ᱨᱮᱭᱟᱜ ᱤᱪᱪᱷᱟᱹ ᱢᱮᱱᱟᱜ ᱛᱤᱧᱟᱹ, ᱛᱚ ᱫᱩᱲᱩᱵ ᱟᱠᱟᱱᱟ᱾ ᱪᱚᱞᱚ᱾ Hi. Hello. Thank you. Flight ᱨᱮ ᱫᱩᱲᱩᱵ ᱟᱠᱟᱱᱟᱹᱧ᱾ ᱤᱧᱟᱹᱜ ᱥᱤᱴ ᱫᱚ ᱦᱩᱭᱩᱜ ᱠᱟᱱᱟ 10D, ᱟᱨ 10D ᱫᱚ ᱱᱚᱰᱮ ᱢᱮᱱᱟᱜᱼᱟ, ᱱᱚᱰᱮ᱾ ᱵᱟᱴ ᱤᱧ ᱫᱚ ᱣᱤᱱᱰᱳ ᱥᱟᱭᱤᱰ ᱢᱮᱱᱛᱮ ᱱᱚᱣᱟ ᱯᱟᱥᱴᱟᱧ ᱦᱮᱡ ᱮᱱᱟ᱾ ᱛᱚ ᱚᱠᱚᱭ ᱦᱚᱸ ᱵᱟᱹᱱᱩᱜ ᱠᱚᱣᱟ, ᱧᱮᱞ ᱮᱫᱟᱹᱧ ᱦᱟᱸᱜ᱾ ᱛᱚ ᱡᱟᱦᱟᱸᱭ ᱠᱚ ᱯᱷᱞᱟᱭᱤᱴ ᱴᱮᱠ ᱚᱯᱷ ᱮᱱᱟ᱾ ᱟᱨ ᱱᱚᱰᱮ ᱡᱚᱢᱟᱜ ᱦᱚᱸ ᱦᱮᱡ ᱟᱠᱟᱱᱟ᱾ ᱥᱮᱛᱟᱜ ᱠᱷᱚᱱ ᱪᱮᱫ ᱦᱚᱸ ᱵᱟᱹᱧ ᱡᱚᱢ ᱞᱮᱫᱟ, ᱮᱠᱪᱩᱭᱮᱞᱤ ᱥᱮᱛᱟᱜ ᱠᱷᱚᱱ ᱪᱮᱫ ᱦᱚᱸ ᱵᱟᱹᱧ ᱡᱚᱢ ᱞᱮᱫᱟ, ᱚᱱᱟ ᱠᱷᱟᱹᱛᱤᱨ ᱱᱤᱛᱚᱜ ᱡᱚᱢ ᱧᱚᱜᱟᱹᱧ᱾ ᱟᱨ ᱠᱤᱱᱛᱩ ᱮᱢᱨᱮᱥᱴ ᱮᱭᱟᱨᱞᱟᱭᱤᱱ ᱫᱚ ᱵᱮᱥᱴ ᱜᱮᱭᱟ᱾ ᱱᱚᱰᱮ ᱡᱚᱢᱟᱜ ᱴᱷᱤᱠ ᱵᱟᱹᱱᱩᱜ ᱟᱹᱱᱤᱡ, ᱥᱟᱨᱵᱷᱤᱥ ᱴᱷᱤᱠ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱮᱢᱨᱮᱥᱴ ᱮᱭᱟᱨᱞᱟᱭᱤᱱ 37,000 ᱛᱤᱧ ᱵᱩᱠ ᱞᱮᱜᱼᱟ, ᱱᱚᱣᱟᱧ ᱵᱩᱠ ᱟᱠᱟᱫᱼᱟ ᱯᱟᱞᱮ 42 ᱪᱮ 42, ᱡᱚᱛᱚ ᱢᱮᱥᱟ ᱠᱟᱛᱮ 45 ᱠᱷᱚᱱ ᱮᱵᱚᱵᱷ ᱜᱮᱭᱟ᱾ ᱟᱨᱦᱚᱸ ᱞᱟᱥᱴ ᱴᱟᱭᱤᱢ ᱵᱮᱜᱽ ᱦᱚᱸ, ᱵᱮᱜᱽ ᱵᱟᱠᱷᱨᱟ ᱢᱟᱱᱮ, ᱟᱨ ᱥᱟᱨᱵᱷᱤᱥ ᱛᱟᱠᱚ ᱯᱩᱨᱟᱹ ᱜᱷᱟᱴᱤᱭᱟ ᱜᱮᱭᱟ᱾ ᱠᱤᱱᱛᱩ ᱤᱧ ᱛᱚᱨᱚᱧ ᱢᱮᱱᱟ, ᱤᱧᱟᱹᱜ ᱦᱤᱥᱟᱹᱵ ᱛᱮ ᱤᱧ ᱫᱚ ᱱᱚᱣᱟ ᱮᱭᱟᱨᱞᱟᱭᱤᱱ ᱫᱚ ᱱᱮᱠᱥᱴ ᱴᱟᱭᱤᱢ ᱵᱟᱹᱧ ᱫᱮᱡᱚᱜᱼᱟ᱾ ᱟᱨ ᱪᱮᱫ ᱤᱧ ᱞᱟᱹᱭᱟ, ᱛᱚ ᱱᱤᱛᱚᱜ ᱤᱧ ᱡᱟᱹᱯᱤᱫ ᱧᱚᱜᱟ ᱱᱟᱜ, ᱵᱷᱤᱰᱤᱭᱳ ᱠᱚ ᱱᱟᱜ ᱤᱧ ᱮᱰᱤᱴᱟ ᱵᱮᱨᱮᱫ ᱠᱟᱛᱮ᱾ 5 ᱜᱷᱚᱱᱴᱟ ᱨᱮᱭᱟᱜ ᱡᱟᱨᱱᱤ ᱢᱮᱱᱟᱜᱼᱟ᱾ ᱥᱳ ᱢᱟᱲᱟᱝ ᱡᱚᱢ ᱞᱟᱹᱜᱤᱫ᱾ ᱳᱠᱮ᱾ 1 ᱜᱷᱚᱱᱴᱟ ᱯᱷᱞᱟᱭᱤᱴ ᱢᱮᱱᱟᱜᱼᱟ, 1 ᱜᱷᱚᱱᱴᱟ ᱰᱮᱥᱴᱤᱱᱮᱥᱚᱱ, ᱟᱨ ᱵᱟᱝ, 1 ᱜᱷᱚᱱᱴᱟ, ᱟᱫᱚ 58 ᱢᱤᱱᱤᱴ᱾ ᱟᱫᱚ ᱱᱚᱰᱮ ᱵᱷᱤᱰᱤᱭᱳᱧ ᱮᱰᱤᱴᱤᱝ ᱮᱫ ᱛᱟᱦᱮᱸᱫ ᱛᱤᱧ ᱯᱩᱨᱟᱹ᱾ ᱢᱤᱫᱴᱟᱝ ᱵᱷᱤᱰᱤᱭᱳ ᱛᱮᱦᱮᱧ ᱟᱹᱭᱩᱵ ᱡᱚᱠᱷᱟ ᱦᱤᱡᱩᱜᱼᱟ, ᱛᱮᱦᱮᱧ ᱫᱚ ᱵᱟᱨᱭᱟ ᱵᱷᱤᱰᱤᱭᱳ ᱱᱟᱜ ᱦᱤᱡᱩᱜ ᱠᱟᱱᱟ ᱟᱹᱭᱩᱵ ᱡᱚᱠᱷᱟ ᱱᱟᱜ, ᱫᱩᱵᱟᱭ ᱨᱮ ᱥᱮᱴᱮᱨ ᱠᱟᱛᱮ ᱱᱟᱜ ᱤᱧ ᱟᱯᱞᱳᱰᱟ ᱱᱟᱜ᱾ ᱟᱨ ᱚᱱᱟᱜᱮ ᱡᱟᱹᱯᱤᱫ ᱧᱚᱜ ᱞᱮᱭᱟ ᱡᱚᱢ ᱵᱟᱲᱟ ᱠᱟᱛᱮ᱾ ᱟᱨ ᱱᱚᱰᱮ ᱢᱟ ᱢᱩᱵᱷᱤ ᱠᱚ ᱵᱟᱹᱱᱩᱜᱼᱟ, ᱡᱚᱛᱚ ᱜᱮ ᱢᱟᱱᱮ ᱱᱚᱰᱮ ᱫᱚ ᱯᱨᱤᱢᱤᱭᱟᱢ ᱥᱟᱵᱥᱠᱨᱤᱯᱥᱚᱱ ᱤᱫᱤ ᱠᱟᱛᱮ ᱯᱮ ᱧᱮᱞᱟ, $20 ᱛᱮ ᱢᱤᱫᱴᱟᱝ ᱢᱩᱵᱷᱤ ᱯᱮ ᱧᱮᱞᱟ᱾ ᱟᱹᱰᱤ ᱯᱷᱟᱞᱛᱩ ᱤᱭᱟᱹ ᱮᱭᱟᱨᱞᱟᱭᱤᱱ ᱠᱟᱱᱟ᱾ ᱛᱚ ᱮᱰᱤᱴᱤᱝ ᱠᱚᱢᱯᱞᱤᱴ ᱠᱟᱛᱮ ᱫᱩᱵᱟᱭ ᱨᱮ ᱱᱟᱜ ᱤᱧ ᱟᱯᱞᱳᱰᱟ ᱱᱟᱜ᱾ ᱟᱨ ᱧᱮᱞ ᱞᱟᱹᱜᱤᱫ ᱪᱮᱫ ᱤᱧ ᱪᱮᱠᱟᱭᱟ᱾ ᱟᱹᱰᱤ ᱯᱷᱟᱥᱴ ᱴᱟᱭᱤᱢ ᱩᱱᱟᱹᱜ ᱜᱷᱟᱹᱲᱤᱡ ᱯᱷᱞᱟᱭᱤᱴ ᱨᱮᱧ ᱫᱩᱲᱩᱵ ᱠᱟᱱᱟ, 5.5 ᱜᱷᱚᱱᱴᱟ ᱞᱮᱠᱟ᱾ ᱛᱚ ᱳᱠᱮ, ᱥᱮᱴᱮᱨ ᱦᱩᱭᱩᱜ ᱠᱟᱱᱟ ᱟᱨ 1 ᱜᱷᱚᱱᱴᱟ᱾ ᱟᱨ ᱵᱟᱦᱨᱮ ᱥᱮᱫᱟᱜ ᱵᱷᱤᱭᱩ ᱧᱮᱞ ᱯᱮ, ᱥᱟᱱᱥᱮᱴᱚᱜ ᱠᱟᱱᱟ ᱵᱟᱦᱨᱮ ᱥᱮᱫ ᱨᱮ ᱮᱠᱪᱩᱭᱮᱞ ᱨᱮ᱾ ᱥᱳ ᱯᱷᱟᱭᱱᱟᱞᱤ ᱫᱩᱵᱟᱭ ᱨᱮ ᱥᱮᱴᱮᱨ ᱦᱩᱭᱮᱱᱟ, ᱯᱷᱞᱟᱭ ᱫᱩᱵᱟᱭ᱾ ᱯᱷᱟᱥᱴ ᱴᱟᱭᱤᱢ ᱤᱧ ᱵᱟᱥ ᱛᱤᱧ ᱥᱮᱱᱚᱜ ᱞᱟᱹᱜᱤᱫ, ᱱᱚᱣᱟ ᱣᱟᱞᱟ ᱵᱟᱥ ᱛᱮ᱾ ᱥᱳ ᱯᱷᱟᱭᱱᱟᱞᱤ ᱮᱭᱟᱨᱯᱳᱨᱴ ᱵᱷᱤᱛᱤᱨ ᱛᱤᱧ ᱦᱮᱡ ᱮᱱᱟ ᱟᱨ ᱱᱤᱛᱚᱝ ᱫᱚ ᱰᱤᱭᱩᱴᱤ ᱯᱷᱨᱤ ᱮᱨᱤᱭᱟ ᱨᱮ ᱢᱤᱱᱟᱹᱧᱟ᱾ ᱟᱹᱰᱤ ᱫᱤᱱ ᱯᱚᱨᱮ ᱦᱮᱸᱫᱮ ᱦᱚᱲ ᱠᱷᱚᱱ ᱮᱥᱮᱞ ᱦᱚᱲᱤᱧ ᱧᱮᱞᱮᱫ ᱠᱚᱣᱟ᱾ ᱟᱨ ᱰᱤᱭᱩᱴᱤ ᱯᱷᱨᱤ ᱠᱷᱚᱱ ᱱᱟᱦᱟᱜ ᱤᱧ ᱢᱤᱫᱴᱟᱝ ᱦᱮᱰᱯᱷᱳᱱᱤᱧ ᱠᱤᱨᱤᱧ ᱥᱟᱱᱟᱧ ᱠᱟᱱᱟ, ᱧᱮᱞᱮᱫ ᱟᱹᱧ ᱦᱟᱸᱜ, ᱵᱟᱴ ᱯᱨᱟᱭᱤᱥ ᱛᱤᱱᱟᱹᱜ ᱛᱟᱦᱮᱱ ᱠᱟᱱᱟ ᱵᱟᱹᱧ ᱵᱟᱲᱟᱭᱟ᱾ ᱟᱨ ᱯᱷᱞᱟᱭᱤᱴ ᱴᱷᱤᱠ ᱴᱷᱟᱠ ᱜᱮ ᱛᱟᱦᱮᱸ ᱞᱮᱱᱟ, ᱯᱩᱨᱟᱹ ᱵᱤᱡᱽᱱᱮᱥ ᱠᱞᱟᱥ ᱞᱮᱠᱟ, ᱯᱩᱨᱟᱹ ᱯᱮᱭᱟ ᱥᱤᱴ ᱤᱧ ᱵᱟᱠᱷᱨᱟ᱾ ᱛᱚ ᱯᱩᱨᱟᱹ ᱟᱨᱟᱢ ᱥᱮ ᱡᱟᱹᱯᱤᱫ ᱡᱟᱹᱯᱤᱫ ᱛᱮ ᱦᱮᱡ ᱮᱱᱟᱹᱧ, ᱵᱷᱤᱰᱤᱭᱳ ᱠᱚᱧ ᱮᱰᱤᱴ ᱠᱮᱜᱼᱟ, ᱱᱤᱛᱚᱜ ᱢᱤᱫᱴᱟᱝ ᱵᱷᱤᱰᱤᱭᱳ ᱱᱟᱦᱟᱜ ᱤᱧ ᱮᱰᱤᱴᱟ᱾ ᱵᱟᱴ ᱯᱨᱚᱵᱞᱮᱢ ᱫᱚ ᱱᱚᱣᱟ ᱮᱱᱟ ᱠᱤ ᱤᱧ ᱵᱷᱩᱵᱽᱱᱮᱥᱚᱨ ᱯᱟᱞᱮᱫ ᱱᱟᱦᱟᱜ 11 ᱛᱟᱹᱨᱤᱠᱷ ᱥᱮᱛᱟᱜ ᱤᱧ ᱥᱮᱴᱮᱨᱚᱜᱼᱟ᱾ ᱢᱩᱢᱵᱟᱭ ᱫᱚ ᱴᱷᱤᱠ ᱴᱟᱭᱤᱢ ᱨᱮᱜᱮᱧ ᱥᱮᱴᱮᱨᱚᱜᱼᱟ ᱱᱟᱦᱟᱜ ᱜᱟᱯᱟ ᱥᱮᱛᱟᱜ ᱨᱮ᱾ ᱱᱚᱰᱮ ᱱᱤᱛᱚᱝ ᱴᱟᱭᱤᱢ ᱦᱩᱭᱩᱜ ᱠᱟᱱᱟ 10 ᱜᱟᱱ ᱵᱟᱡᱟᱜ ᱠᱟᱱᱟ᱾ ᱟᱨ ᱤᱧᱤᱧ ᱧᱮᱞᱮᱫᱼᱟ ᱱᱟᱦᱟᱜ ᱱᱚᱰᱮ ᱪᱮᱫ ᱠᱚ ᱠᱤᱨᱤᱧ ᱵᱟᱲᱟᱭᱟᱹᱧ, ᱟᱨ ᱞᱟᱣᱩᱧᱡᱽ ᱮᱨᱤᱭᱟ ᱱᱟᱦᱟᱜ ᱤᱧ ᱥᱮᱱᱚᱜᱼᱟ ᱱᱟᱦᱟᱜ᱾ ᱚᱸᱰᱮ ᱧᱮᱞ ᱱᱟᱦᱟᱜ ᱤᱧ ᱴᱷᱮᱱ ᱵᱷᱤᱡᱟ ᱠᱟᱨᱰ ᱢᱮᱱᱟᱜᱼᱟ, ᱫᱷᱚᱨᱚ ᱡᱚᱢ ᱵᱟᱠᱷᱨᱟ ᱡᱟᱦᱟᱱᱟᱜ ᱧᱟᱢ ᱮᱱᱟ ᱡᱚᱢ ᱱᱟᱦᱟᱜ ᱤᱧ, ᱟᱨ ᱵᱟᱝᱠᱷᱟᱱ ᱠᱤᱨᱤᱧ ᱠᱟᱛᱮ ᱜᱮ ᱱᱟᱦᱟᱜ ᱤᱧ ᱡᱚᱢᱟ᱾ ᱵᱟᱴ ᱧᱮᱞᱮᱫ ᱟᱹᱧ ᱱᱟᱦᱟᱜ ᱪᱮᱫ ᱤᱧ ᱪᱤᱠᱟᱹᱭᱟ᱾ ᱵᱟᱴ ᱵᱷᱩᱵᱽᱱᱮᱥᱚᱨ ᱤᱧ ᱡᱚᱛᱚ ᱦᱚᱲᱤᱧ ᱞᱟᱹᱭᱟᱫ ᱠᱚ ᱛᱟᱦᱮᱸᱫ ᱠᱤ 10 ᱛᱟᱹᱨᱤᱠᱷ ᱟᱹᱭᱩᱵ ᱡᱚᱠᱷᱚᱱ ᱤᱧ ᱥᱮᱴᱮᱨᱚᱜᱼᱟ, ᱚᱱᱟ ᱯᱷᱞᱟᱭᱤᱴ ᱡᱟᱦᱟᱸ ᱵᱩᱠ ᱠᱟᱛᱷᱟ, ᱚᱱᱟ ᱯᱷᱞᱟᱭᱤᱴ ᱱᱤᱛᱚᱝ ᱵᱟᱭ ᱥᱳᱭᱮᱫᱼᱟ ᱚᱱᱞᱟᱭᱤᱱ ᱨᱮ᱾ ᱩᱱ ᱡᱚᱠᱷᱟᱜ ᱯᱩᱭᱥᱟᱹ ᱤᱧ ᱴᱷᱮᱱ ᱵᱟᱭ ᱛᱟᱦᱮᱸ ᱞᱮᱱᱟ, ᱚᱱᱟ ᱠᱷᱟᱹᱛᱤᱨ ᱵᱷᱩᱵᱽᱱᱮᱥᱚᱨ ᱵᱟᱠᱷᱨᱟ ᱯᱷᱞᱟᱭᱤᱴ ᱵᱟᱹᱧ ᱵᱩᱠ ᱞᱮᱫᱟ, ᱛᱟᱭᱚᱢ ᱛᱮᱧ ᱵᱩᱠᱟ᱾ ᱵᱟᱴ ᱧᱮᱞ ᱤᱧ ᱦᱟᱸᱜ, ᱟᱯᱰᱮᱴ ᱤᱧ ᱮᱢᱟ ᱯᱮᱭᱟ ᱜᱟᱯᱟ ᱥᱮᱛᱟᱜ᱾ ᱟᱫᱚ ᱛᱚ ᱱᱚᱣᱟ ᱫᱚ ᱞᱟᱧᱪ, ᱱᱚᱣᱟ ᱫᱚ ᱰᱤᱭᱩᱴᱤ ᱯᱷᱨᱤ ᱮᱨᱤᱭᱟ ᱠᱟᱱᱟ᱾ ᱥᱳ ᱧᱮᱞ ᱤᱧ, ᱪᱚᱞᱚ᱾ ᱱᱤᱛᱚᱝ ᱫᱚ ᱢᱩᱢᱵᱟᱭ ᱯᱷᱞᱟᱭᱤᱴ ᱵᱳᱨᱰᱤᱝ ᱵᱟᱠᱷᱨᱟᱧ ᱥᱮᱱᱚᱜ ᱠᱟᱱᱟ᱾ ᱱᱚᱰᱮ ᱛᱤᱧ ᱵᱟᱥ ᱢᱮᱱᱟᱜᱼᱟ, ᱛᱚ ᱱᱚᱣᱟ ᱛᱮ ᱱᱟᱜ ᱤᱧ ᱥᱮᱱᱚᱜ ᱞᱟᱹᱜᱤᱫ᱾ ᱞᱮ ᱥᱮᱱᱚᱜ ᱠᱟᱱᱟ᱾ ᱫᱮᱱ ᱥᱮᱱ ᱠᱟᱛᱮ ᱮᱠᱪᱩᱭᱮᱞᱤ ᱢᱤᱫᱴᱟᱝ ᱢᱤᱫᱴᱟᱝ ᱮᱭᱟᱨᱯᱳᱨᱴ ᱨᱮᱫᱚ ᱪᱮᱫ ᱪᱤᱠᱟᱹᱜᱼᱟ ᱠᱤ ᱡᱚᱛᱚ ᱮᱭᱟᱨᱞᱟᱭᱤᱱ ᱫᱚ ᱵᱟᱝᱟ, ᱢᱤᱫᱴᱟᱝ ᱢᱤᱫᱴᱟᱝ ᱮᱭᱟᱨᱞᱟᱭᱤᱱ ᱨᱮᱫᱚ ᱟᱯᱮ ᱰᱟᱭᱨᱮᱠᱴ ᱮᱭᱟᱨᱯᱳᱨᱴ ᱠᱷᱚᱱ ᱯᱷᱞᱟᱭᱤᱴ ᱯᱮ ᱵᱳᱨᱰᱟ, ᱟᱨ ᱢᱤᱫᱴᱟᱝ ᱢᱤᱫᱴᱟᱝ ᱫᱚ ᱵᱚᱥ ᱛᱮ ᱱᱚᱝᱠᱟ ᱠᱚ ᱤᱫᱤ ᱯᱮᱭᱟ᱾ ᱤᱧ ᱫᱚ ᱱᱚᱣᱟ ᱫᱚ ᱯᱷᱟᱥᱴ ᱴᱟᱭᱤᱢ ᱤᱧ ᱴᱨᱟᱭᱮᱜᱼᱟ, ᱢᱟᱲᱟᱝ ᱫᱚ ᱰᱟᱭᱨᱮᱠᱴ ᱤᱧ ᱵᱳᱨᱰ ᱛᱟᱦᱮᱸᱫ᱾ ᱛᱚ ᱞᱟᱥᱴ ᱢᱳᱢᱮᱱᱴ ᱨᱮ ᱯᱷᱞᱟᱭᱤᱴ ᱤᱧ ᱵᱳᱨᱰᱮᱜᱼᱟ, ᱱᱚᱛᱮ ᱨᱮ ᱮᱭᱟᱨᱯᱳᱨᱴ ᱛᱟᱦᱮᱸ ᱞᱮᱱᱟ᱾ ᱥᱳ ᱫᱮᱞᱟ ᱵᱚᱱ ᱯᱷᱞᱟᱭᱤᱴ ᱵᱚᱱ ᱥᱮᱴᱮᱨ ᱞᱮᱱ ᱜᱮ᱾ ᱯᱷᱞᱟᱭᱤᱴ ᱤᱧ ᱵᱳᱨᱰ ᱞᱟᱹᱜᱤᱫ ᱱᱚᱰᱮ ᱟᱹᱰᱤ ᱠᱚ ᱦᱚᱭᱮᱜᱼᱟ᱾ ᱱᱚᱣᱟ ᱛᱤᱧ ᱯᱷᱞᱟᱭᱤᱴ ᱠᱟᱱᱟ᱾ ᱪᱚᱞᱚ, ᱵᱟᱭ ᱵᱟᱭ ᱫᱩᱵᱟᱭ᱾ ᱯᱷᱟᱭᱱᱟᱞᱤ ᱯᱷᱞᱟᱭᱤᱴ ᱤᱧ ᱵᱳᱨᱰ ᱟᱠᱟᱫᱼᱟ, ᱢᱩᱢᱵᱟᱭ ᱤᱧ ᱥᱮᱴᱮᱨ ᱞᱮᱱ ᱜᱮ᱾ ᱡᱚᱢ ᱵᱟᱹᱧ ᱡᱚᱢ ᱟᱠᱟᱫ, ᱨᱮᱸᱜᱮᱡ ᱤᱧ ᱠᱟᱱᱟ, ᱛᱤᱱ ᱨᱮ ᱡᱚᱢ ᱠᱚ ᱟᱹᱜᱩᱭᱟ ᱵᱟᱹᱧ ᱵᱟᱲᱟᱭᱟ, ᱟᱨ ᱵᱟᱦᱨᱮ ᱥᱮᱫ ᱨᱮ ᱧᱩᱛ ᱜᱮᱭᱟ᱾ ᱨᱮᱸᱜᱮᱡ ᱟᱹᱰᱤ ᱵᱟᱭ ᱴᱷᱤᱠ ᱨᱮᱸᱜᱮᱡ, ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ᱾ ᱮᱠᱥᱟᱭᱴᱮᱰ ᱦᱚᱸ ᱢᱤᱱᱟᱹᱧᱟ ᱢᱩᱢᱵᱟᱭ ᱥᱮᱴᱮᱨᱚᱜ ᱵᱟᱠᱷᱨᱟ᱾ ᱛᱚ ᱢᱩᱢᱵᱟᱭ ᱥᱮᱴᱮᱨ ᱞᱮᱱ ᱜᱮ ᱛᱟᱨᱯᱚᱨᱮ ᱵᱚᱱ ᱜᱟᱞᱢᱟᱨᱟᱣᱟ, ᱡᱚᱢᱟᱜ ᱠᱚ ᱛᱤᱱ ᱡᱚᱠᱷᱚᱱ ᱟᱹᱜᱩᱭᱟ ᱵᱟᱹᱧ ᱵᱟᱲᱟᱭᱟ᱾ ᱟᱨ ᱫᱩᱵᱟᱭ ᱨᱮ ᱛᱟᱦᱮᱸ ᱥᱟᱱᱟ ᱞᱤᱫᱤᱧᱟ᱾ ᱫᱩᱵᱟᱭ ᱨᱮ, ᱫᱩᱵᱟᱭ ᱠᱷᱚᱱ ᱡᱚᱠᱷᱚᱱᱤᱧ ᱦᱤᱡᱩᱜ ᱠᱟᱱ ᱛᱟᱦᱮᱱᱟ ᱟᱹᱰᱤ ᱟᱹᱲᱤᱥᱤᱧ ᱵᱩᱡᱷᱟᱹᱣᱮᱫ ᱛᱟᱦᱮᱸᱫ, ᱪᱮᱫᱟᱜ ᱥᱮ ᱫᱩᱵᱟᱭ ᱤᱧᱟᱹᱜ ᱠᱩᱠᱢᱩ ᱛᱟᱦᱮᱸ ᱞᱮᱱᱟ ᱫᱩᱵᱟᱭ ᱨᱮ ᱚᱸᱰᱮᱧ ᱛᱟᱦᱮᱸ ᱧᱚᱜ ᱠᱚᱜᱼᱟ, but it's okay, next time, next time ᱵᱚᱱ ᱥᱮᱱᱚᱜᱼᱟ ᱱᱟᱦᱟᱜ ᱫᱩᱵᱟᱭ᱾ ᱛᱚ ᱱᱤᱦᱟᱹᱛ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ ᱢᱩᱢᱵᱟᱭ, ᱤᱱᱰᱤᱭᱟ ᱨᱮ᱾ ᱟᱨ ᱱᱚᱛᱮᱱᱟᱜ, ᱱᱚᱰᱮᱱᱟᱜ ᱞᱳᱠᱟᱞ ᱴᱟᱭᱤᱢ ᱦᱩᱭᱩᱜ ᱠᱟᱱᱟ 4:30, ᱟᱨ ᱴᱮᱢᱯᱟᱨᱮᱪᱟᱨ ᱫᱚᱧ ᱞᱟᱹᱭᱟ ᱟᱹᱰᱤ ᱨᱟᱵᱟᱝ ᱠᱟᱱᱟ᱾ ᱤᱧ ᱢᱟ ᱥᱩᱭᱮᱴᱟᱨ ᱡᱮᱠᱮᱴ ᱪᱮᱫ ᱦᱚᱸ ᱵᱟᱹᱧ ᱠᱤᱨᱤᱧ ᱟᱠᱟᱫ᱾ ᱟᱨ ᱤᱧ ᱥᱟᱞᱟᱜ ᱜᱮ ᱦᱩᱭᱩᱜᱼᱟ ᱥᱮ ᱟᱯᱮ ᱥᱟᱞᱟᱜ ᱦᱚᱸ ᱦᱩᱭᱩᱜᱼᱟ? ᱮᱠᱪᱩᱭᱮᱞ ᱨᱮ ᱡᱚᱠᱷᱚᱱ ᱤᱧ ᱯᱷᱞᱟᱭᱤᱴ ᱨᱮ ᱛᱟᱦᱮᱱᱟᱹᱧ, ᱱᱚᱣᱟ ᱫᱚ ᱡᱚᱛᱚ ᱦᱚᱲ ᱥᱟᱞᱟᱜ ᱜᱮ ᱦᱩᱭᱩᱜᱼᱟ ᱯᱟᱞᱮᱱ, ᱪᱮᱫᱟᱜ ᱥᱮ ᱜᱨᱮᱵᱷᱤᱴᱤ ᱯᱨᱮᱥᱟᱨ ᱢᱟ ᱤᱭᱟᱹ ᱜᱮᱭᱟ, ᱢᱮᱱᱠᱷᱟᱱ ᱤᱧᱟᱹᱜ ᱞᱩᱛᱩᱨ ᱫᱚ ᱡᱟᱹᱥᱛᱤ ᱜᱮ ᱦᱟᱹᱥᱩᱭᱤᱧᱟ, ᱡᱟᱦᱟᱸ ᱛᱤᱱᱟᱹᱜ ᱞᱤᱢᱤᱴ ᱦᱟᱹᱥᱩ ᱠᱟᱛᱷᱟ ᱚᱱᱟ ᱠᱷᱚᱱ ᱡᱟᱹᱥᱛᱤ ᱦᱟᱹᱥᱩᱭᱤᱧᱟ ᱡᱚᱠᱷᱚᱱ ᱪᱮᱛᱟᱱ ᱨᱮ ᱛᱟᱦᱮᱱᱟ ᱯᱷᱞᱟᱭᱤᱴ᱾ ᱟᱨ ᱵᱮᱥᱤᱠᱟᱞᱤ ᱞᱮᱱᱰᱤᱝ ᱴᱟᱭᱤᱢ ᱨᱮ, ᱡᱚᱠᱷᱚᱱ ᱞᱮᱱᱰᱤᱝ ᱢᱟᱲᱟᱝ ᱫᱚ ᱯᱷᱞᱟᱭᱤᱴ ᱫᱚ ᱟᱹᱰᱤ ᱪᱮᱛᱟᱱ ᱥᱮᱱᱚᱜᱼᱟ, ᱛᱟᱨᱯᱚᱨᱮ ᱞᱮᱱᱰᱚᱜᱼᱟ, ᱚᱱᱟ ᱴᱟᱭᱤᱢ ᱫᱚ ᱟᱹᱰᱤ ᱵᱟᱭ ᱴᱷᱤᱠ ᱦᱟᱹᱥᱩᱭᱤᱧᱟ᱾ ᱛᱚ ᱟᱯᱮ ᱠᱚᱢᱮᱱᱴ ᱠᱟᱛᱮ ᱞᱟᱹᱭ ᱯᱮ, ᱟᱯᱮ ᱫᱷᱚᱨᱚ ᱚᱠᱚᱭ ᱠᱚ ᱯᱷᱞᱟᱭᱤᱴ ᱨᱮᱯᱮ ᱥᱮᱱ ᱟᱠᱟᱱᱟ ᱛᱚ ᱦᱟᱹᱥᱩ ᱯᱮᱭᱟ ᱪᱮ ᱵᱟᱝᱟ? ᱫᱮᱱ ᱥᱮᱠᱮᱱᱰ ᱠᱟᱛᱷᱟ ᱦᱩᱭᱱᱟ, ᱤᱧ ᱤᱱᱰᱤᱭᱟ ᱨᱩᱣᱟᱹᱲ ᱨᱮᱭᱟᱜ ᱠᱩᱥᱤ ᱟᱯᱮ ᱛᱤᱱᱟᱹᱜ ᱵᱟᱯᱮ ᱠᱩᱥᱤᱜ ᱠᱟᱱᱟ, ᱚᱱᱟ ᱠᱷᱚᱱ ᱡᱟᱹᱥᱛᱤ ᱱᱟᱦᱟᱜ ᱡᱤᱭᱳ ᱵᱟᱞᱟ ᱠᱚ ᱠᱩᱥᱤᱜᱼᱟ᱾ ᱨᱤᱡᱮᱱ ᱫᱚ ᱱᱚᱣᱟ ᱠᱟᱱᱟ, ᱡᱤᱭᱳ ᱵᱟᱞᱟ 2 ᱪᱟᱸᱫᱚ ᱠᱷᱚᱱ ᱵᱟᱹᱧ ᱨᱤᱪᱟᱨᱡᱽ ᱟᱠᱟᱫ ᱠᱚᱣᱟ᱾ ᱵᱟᱨᱭᱟ ᱥᱤᱢ ᱤᱧ ᱤᱭᱩᱡᱮᱫ ᱛᱟᱦᱮᱱ ᱤᱱᱰᱤᱭᱟ ᱨᱮ, ᱛᱚ ᱚᱱᱟ ᱵᱟᱨᱭᱟ ᱥᱤᱢ 2 ᱪᱟᱸᱫᱚ ᱠᱷᱚᱱ, 2-3 ᱪᱟᱸᱫᱚ ᱦᱩᱭᱱᱟ ᱨᱤᱪᱟᱨᱡᱽ ᱜᱮ ᱵᱟᱹᱧ ᱨᱤᱪᱟᱨᱡᱽ ᱟᱠᱟᱫ᱾ ᱩᱱᱠᱩ ᱫᱤᱱ ᱜᱮ ᱢᱮᱥᱮᱡᱽ ᱢᱮᱥᱮᱡᱽ ᱛᱮ ᱢᱮᱞ ᱢᱮᱞ ᱛᱮᱜᱮ ᱵᱷᱟᱜᱟᱣ ᱪᱟᱵᱟ ᱟᱠᱟᱱᱟ᱾ ᱛᱚ ᱧᱮᱞᱮᱫ ᱟᱹᱧ ᱱᱤᱭᱟᱹ ᱫᱷᱟᱣ ᱨᱤᱪᱟᱨᱡᱽ ᱱᱟᱦᱟᱜ ᱤᱧ ᱛᱮᱦᱮᱧ ᱵᱟᱱᱟᱨ ᱥᱤᱢ ᱱᱟᱦᱟᱜ ᱤᱧ ᱯᱩᱴᱟ ᱟᱨ ᱯᱷᱳᱱ ᱯᱮ ᱛᱮ ᱨᱤᱪᱟᱨᱡᱽ ᱠᱟᱜ ᱟᱹᱧ᱾ ᱪᱮᱫᱟᱜ ᱥᱮ ᱤᱱᱰᱤᱭᱟ ᱨᱮᱫᱚ ᱤᱱᱰᱤᱭᱟ ᱨᱮᱭᱟᱜ ᱥᱤᱢ ᱜᱮ ᱤᱭᱩᱡᱽ ᱦᱩᱭᱩᱜᱼᱟ ᱱᱟᱦᱟᱜ᱾ ᱯᱟᱱᱛᱮ ᱧᱟᱢᱟᱹᱧ ᱚᱠᱟᱨᱤᱧ ᱫᱚᱦᱚ ᱠᱟᱜ ᱥᱤᱢ ᱠᱟᱨᱰ, ᱚᱱᱟ ᱦᱤᱲᱤᱧ ᱟᱠᱟᱫ ᱟᱹᱧ᱾ ᱛᱚ ᱟᱨ ᱫᱩᱥᱨᱟᱹ ᱥᱟᱹᱜᱩᱱ ᱫᱟᱨᱟᱢ ᱢᱩᱢᱵᱟᱭ ᱨᱮ᱾ ᱛᱚ ᱤᱧ ᱧᱮᱞᱮᱫ ᱠᱚᱣᱟᱧ ᱱᱟᱦᱟᱜ ᱱᱤᱛᱚᱝ ᱚᱠᱚᱭ ᱠᱚᱠᱚ ᱦᱮᱡ ᱟᱠᱟᱱᱟ, ᱵᱟᱦᱨᱮ ᱨᱮ ᱣᱟᱭᱯᱷᱟᱭ ᱤᱧ ᱠᱚᱱᱮᱠᱴᱟ᱾ ᱫᱮᱱ ᱤᱧᱤᱧ ᱧᱮᱞᱟ ᱱᱟᱦᱟᱜ ᱚᱠᱚᱭ ᱠᱚᱠᱚ ᱦᱮᱡ ᱟᱠᱟᱱᱟ ᱤᱭᱟᱹ ᱵᱟᱠᱷᱨᱟ, ᱤᱧ ᱤᱫᱤ ᱵᱟᱠᱷᱨᱟ᱾ ᱟᱨ ᱡᱟᱦᱟᱸ ᱞᱮᱠᱟ ᱤᱧᱤᱧ ᱞᱟᱹᱭᱮᱫ ᱛᱟᱦᱮᱸᱫ ᱠᱤ ᱤᱧ ᱫᱚ ᱱᱟᱦᱟᱜ ᱢᱟᱱᱮ ᱵᱷᱩᱵᱽᱱᱮᱥᱚᱨ ᱦᱩᱱᱟᱹᱝ ᱛᱮᱦᱮᱧ ᱟᱹᱭᱩᱵ ᱥᱮᱱᱚᱜ ᱠᱟᱛᱷᱟ, ᱢᱟᱱᱮ 10 ᱛᱟᱹᱨᱤᱠᱷ ᱟᱹᱭᱩᱵ, ᱵᱟᱴ ᱵᱟᱹᱧ ᱥᱮᱱᱚᱜ ᱠᱟᱱᱟ᱾ 11 ᱛᱟᱹᱨᱤᱠᱷ ᱟᱹᱭᱩᱵ ᱱᱟᱦᱟᱜ ᱤᱧ ᱥᱮᱱᱚᱜᱼᱟ ᱱᱟᱦᱟᱜ, ᱜᱟᱯᱟ, ᱥᱚᱨᱤ, 11 ᱛᱟᱹᱨᱤᱠᱷ ᱥᱮᱛᱟᱜ, ᱜᱟᱯᱟ ᱥᱮᱛᱟᱜ ᱤᱧ ᱥᱮᱱᱚᱜᱼᱟ ᱱᱟᱦᱟᱜ᱾ ᱴᱤᱠᱤᱴ ᱤᱧ ᱵᱩᱠ ᱟᱠᱟᱫᱼᱟ᱾ ᱛᱮᱦᱮᱧ ᱟᱹᱭᱩᱵ ᱨᱮᱭᱟᱜ ᱡᱟᱦᱟᱸ ᱯᱷᱞᱟᱭᱤᱴ ᱛᱟᱦᱮᱸ ᱞᱮᱱᱟ, ᱚᱱᱟ ᱵᱟᱭ ᱧᱟᱢ ᱞᱮᱱᱟ ᱴᱤᱠᱤᱴ, ᱛᱚ ᱚᱱᱟ ᱠᱷᱟᱹᱛᱤᱨ ᱯᱨᱚᱵᱞᱮᱢ ᱧᱚᱜ ᱮᱱᱟ᱾ ᱛᱚ ᱤᱧ ᱱᱟᱦᱟᱜ ᱤᱱᱥᱴᱟᱜᱨᱟᱢ ᱠᱚᱨᱮ ᱱᱟᱦᱟᱜ, ᱠᱚᱢᱤᱭᱩᱱᱤᱴᱤ ᱠᱚᱨᱮ ᱱᱟᱦᱟᱜ ᱟᱯᱰᱮᱴ ᱱᱟᱦᱟᱜ ᱤᱧ ᱮᱢ ᱠᱟᱜᱼᱟ᱾ ᱟᱨ ᱡᱟᱦᱟᱸᱭ ᱠᱚ ᱱᱟᱦᱟᱜ ᱟᱯᱰᱮᱴ ᱫᱷᱚᱨᱚ ᱵᱟᱝ ᱧᱟᱢ ᱠᱟᱛᱮ ᱠᱚ ᱥᱮᱱ ᱮᱱᱟ, ᱦᱚᱞᱟᱧ ᱞᱟᱹᱭ ᱞᱮᱜᱼᱟ ᱡᱮ ᱦᱤᱡᱩᱜ ᱠᱟᱹᱱᱟᱹᱧ ᱢᱮᱱᱛᱮ ᱱᱚᱣᱟ ᱴᱟᱭᱤᱢ ᱨᱮ, ᱢᱟᱱᱮ ᱟᱹᱭᱩᱵ ᱡᱚᱠᱷᱟ ᱫᱷᱚᱨᱚ ᱡᱟᱦᱟᱸᱭ ᱠᱚ ᱥᱮᱱ ᱠᱚ ᱟᱹᱰᱤ ᱵᱟᱭ ᱴᱷᱤᱠ ᱱᱟᱦᱟᱜ ᱠᱚ ᱟᱹᱲᱤᱥᱚᱜᱼᱟ ᱱᱟᱦᱟᱜ᱾ ᱥᱳ ᱴᱨᱟᱭᱟ ᱱᱟᱦᱟᱜ ᱤᱧ ᱠᱚᱱᱴᱟᱠᱴ ᱵᱟᱠᱷᱨᱟ ᱡᱚᱛᱚ ᱦᱚᱲ ᱴᱷᱮᱱ, ᱡᱮ ᱟᱞᱚ ᱠᱚ ᱥᱮᱱᱚᱜ ᱢᱟ ᱛᱮᱦᱮᱧ ᱟᱹᱭᱩᱵ, ᱜᱟᱯᱟ ᱥᱮᱛᱟᱜ ᱡᱚᱛᱚ ᱦᱚᱲ ᱠᱚ ᱥᱮᱱᱚᱜ ᱢᱟ, ᱫᱷᱚᱨᱚ ᱡᱟᱦᱟᱸᱭ ᱠᱚ ᱥᱮᱱᱚᱜ ᱠᱟᱱᱟ᱾ ᱟᱨ ᱵᱟᱦᱨᱮ ᱛᱤᱧ ᱥᱮᱱ ᱞᱮᱱ ᱜᱮ, ᱚᱠᱚᱭ ᱠᱚ ᱦᱮᱡ ᱟᱠᱟᱱᱟ ᱢᱟᱲᱟᱝ ᱤᱧ ᱧᱮᱞ ᱠᱚ ᱞᱮ᱾ Thank you so much. ᱥᱟᱱᱟᱢ ᱫᱤᱥᱚᱢ ᱠᱷᱚᱱ ᱥᱟᱹᱜᱩᱱ ᱫᱟᱨᱟᱢ᱾ ᱱᱟᱯᱟᱭ ᱨᱮᱢ ᱥᱮᱴᱮᱨ ᱮᱱᱟ ᱛᱚ? ᱪᱮᱫ ᱠᱚ ᱟᱡ ᱪᱮ ᱦᱮᱡ ᱮᱱᱟ ᱩᱱᱟᱹᱜ ᱥᱟᱺᱜᱤᱧ ᱠᱷᱚᱱ, ᱟᱦᱢᱫᱟᱵᱟᱫᱽ ᱠᱷᱚᱱ᱾ ᱟᱦᱢᱫᱟᱵᱟᱫᱽ ᱠᱷᱚᱱ ᱦᱮᱡ ᱟᱠᱟᱱᱟ ᱟᱨ ᱤᱧ ᱵᱟᱠᱷᱨᱟ ᱩᱱᱟᱹᱜ ᱰᱷᱮᱨ ᱥᱟᱢᱟᱱ ᱟᱹᱜᱩ ᱟᱠᱟᱫᱟ᱾ ᱦᱮᱡ ᱦᱩᱭᱩᱜᱼᱟ ᱥᱮ? ᱦᱤᱥᱴᱨᱤᱢ ᱠᱨᱤᱭᱮᱴ ᱠᱮᱫ ᱛᱟᱵᱚᱱᱟ, ᱚᱱᱟ ᱠᱟᱱᱟ ᱪᱮᱫ ᱨᱟᱹᱥᱠᱟᱹ ᱨᱮᱭᱟᱜ ᱠᱟᱛᱷᱟ᱾ Thank you so much. ᱟᱹᱰᱤ ᱟᱹᱰᱤ ᱥᱟᱨᱦᱟᱣ᱾ Thank you. ᱟᱹᱰᱤ ᱟᱹᱰᱤ ᱥᱟᱨᱦᱟᱣ ᱜᱚᱢᱠᱮ᱾ ᱡᱟᱭᱦᱳᱠ, ᱵᱟᱨ ᱦᱚᱲ ᱠᱤᱱ ᱦᱮᱡ ᱮᱱᱟ᱾ ᱱᱩᱭ ᱵᱚᱭᱦᱟ ᱦᱚᱞᱟ ᱠᱷᱚᱱ ᱟᱦᱢᱫᱟᱵᱟᱫᱽ ᱠᱷᱚᱱ ᱴᱤᱠᱤᱴ ᱠᱟᱛᱮ ᱦᱮᱡ ᱟᱠᱟᱱᱟ ᱤᱧ ᱵᱟᱠᱷᱨᱟ᱾ ᱨᱟᱡᱽᱫᱤᱯ, ᱧᱩᱛᱩᱢ ᱪᱮᱫ ᱛᱟᱵᱤᱱ? ᱟᱨ ᱠᱮ ᱢᱟᱹᱡᱷᱤ᱾ ᱟᱨ ᱠᱮ ᱢᱟᱹᱡᱷᱤ᱾ ᱟᱹᱵᱤᱱᱟᱜ ᱫᱚ? ᱨᱚᱧᱡᱚᱱ ᱢᱩᱨᱢᱩ᱾ ᱟᱨ ᱢᱤᱫ ᱫᱤᱱ ᱜᱮᱵᱤᱱ ᱛᱟᱦᱮᱱᱟ? ᱟᱪᱪᱷᱟ, ᱴᱷᱤᱠ ᱜᱮᱭᱟ, ᱟᱞᱮ ᱵᱟᱦᱨᱮ ᱥᱮᱫ ᱞᱮ ᱥᱮᱱ ᱞᱮᱱ ᱜᱮ, ᱜᱟᱞᱢᱟᱨᱟᱣ ᱟᱞᱮ ᱱᱟᱦᱟᱜ᱾ ᱢᱟᱱᱮ ᱨᱚᱧᱡᱚᱱ, ᱤᱧ ᱫᱚ ᱨᱚᱧᱡᱚᱱ᱾ ᱨᱚᱧᱡᱚᱱ, ᱢᱟᱱᱮ ᱵᱟᱨ ᱵᱚᱭᱦᱟ? ᱵᱟᱨ ᱵᱚᱭᱦᱟ ᱫᱚ ᱵᱟᱝ᱾ ᱡᱚᱴᱟᱣ ᱜᱮ? ᱡᱚᱴᱟᱣ, ᱯᱟᱨᱴᱱᱟᱨ᱾ ᱟᱪᱪᱷᱟ, ᱨᱚᱧᱡᱚᱱ, ᱨᱚᱧᱡᱚᱱ᱾ ᱯᱚᱴᱟᱥᱤ ᱯᱨᱚᱰᱟᱠᱥᱚᱱ ᱨᱮ ᱵᱟᱱᱟᱨ ᱯᱟᱨᱴᱱᱟᱨ ᱟᱞᱮ᱾ ᱟᱪᱪᱷᱟ, ᱟᱪᱪᱷᱟ᱾ ᱚ, ᱴᱷᱤᱠ ᱜᱮᱭᱟ, ᱟᱞᱮ ᱠᱟᱹᱴᱤᱡ ᱜᱟᱞᱢᱟᱨᱟᱣ ᱧᱚᱜ ᱞᱮᱜᱮ ᱞᱮ, ᱛᱟᱨᱯᱚᱨᱮ ᱱᱟᱦᱟᱜ ᱱᱚᱣᱟ ᱠᱚ ᱟᱹᱰᱤ ᱜᱟᱱ ᱦᱟᱢᱟᱞᱤᱧ ᱠᱟᱱᱟ᱾ ᱪᱚᱞᱚ, ᱤᱧ ᱦᱚᱧ ᱞᱟᱹᱭ ᱟᱯᱮᱭᱟ᱾ ᱟᱹᱰᱤ ᱫᱤᱱ ᱯᱚᱨᱮ ᱵᱟᱥᱠᱮ ᱫᱟᱠᱟᱧ ᱡᱚᱢᱮᱜᱼᱟ, ᱞᱟᱜᱽᱵᱷᱟᱜᱽ 2.5-3 ᱢᱟᱹᱦᱱᱟᱹ ᱯᱚᱨᱮ᱾ ᱱᱤᱛᱚᱜ ᱫᱚ ᱢᱩᱢᱵᱟᱭ ᱨᱮ ᱢᱤᱱᱟᱹᱧᱟ, ᱟᱨ ᱱᱚᱰᱮ ᱡᱟᱦᱟᱸ ᱡᱚᱴᱟᱣ ᱠᱚ ᱥᱮᱱ ᱞᱮᱱᱟ ᱩᱱᱠᱩ ᱟᱹᱜᱩ, ᱩᱱᱠᱩᱣᱟᱜ ᱨᱩᱢ ᱨᱮ ᱵᱟᱥᱠᱮ ᱫᱟᱠᱟ ᱡᱚᱢ ᱠᱟᱛᱮᱧ ᱡᱟᱹᱯᱤᱫᱟ᱾ ᱟᱨ ᱛᱮᱦᱮᱧ ᱫᱚ ᱵᱟᱹᱧ ᱥᱮᱱᱚᱜ ᱠᱟᱱᱟ ᱵᱷᱩᱵᱽᱱᱮᱥᱚᱨ, ᱜᱟᱯᱟᱧ ᱥᱮᱱᱚᱜᱼᱟ, ᱢᱟᱱᱮ 11 ᱛᱟᱹᱨᱤᱠᱷ ᱥᱮᱛᱟᱜ 7 ᱵᱟᱡᱮ ᱵᱷᱩᱵᱽᱱᱮᱥᱚᱨ ᱨᱮ ᱱᱟᱜ ᱤᱧ ᱥᱮᱴᱮᱨᱚᱜᱼᱟ᱾ ᱡᱟᱦᱟᱸᱭ ᱠᱚ ᱞᱟᱹᱭᱟᱫ ᱯᱮ ᱛᱟᱦᱮᱱᱤᱧ 10 ᱛᱟᱹᱨᱤᱠᱷ ᱟᱹᱭᱩᱵ ᱤᱧ ᱥᱮᱱᱚᱜ ᱠᱟᱱᱟ, ᱵᱟᱹᱧ ᱥᱮᱱᱚᱜ ᱠᱟᱱᱟ, 11 ᱛᱟᱹᱨᱤᱠᱷ 10 ᱵᱟᱡᱮ ᱱᱟᱦᱟᱜ, 7 ᱵᱟᱡᱮ ᱱᱟᱦᱟᱜ ᱤᱧ ᱥᱮᱴᱮᱨᱚᱜᱼᱟ᱾ ᱟᱨ 12 ᱛᱟᱹᱨᱤᱠᱷ ᱱᱟᱦᱟᱜ ᱵᱟᱨᱤᱯᱟᱫᱟ ᱨᱮ ᱱᱟᱦᱟᱜ ᱵᱚᱱ ᱢᱤᱴᱚᱯᱟ᱾ ᱢᱤᱴᱚᱯ ᱴᱟᱭᱤᱢ ᱱᱟᱦᱟᱜ ᱤᱧ ᱞᱟᱹᱭ ᱟᱯᱮᱭᱟ᱾ ᱥᱳ, ᱱᱚᱣᱟ ᱵᱷᱤᱰᱤᱭᱳ ᱛᱚᱨᱚᱯ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱛᱮᱦᱮᱧ ᱢᱩᱢᱵᱟᱭ ᱨᱮ ᱢᱤᱫᱴᱟᱝ ᱜᱮᱴ ᱴᱩᱜᱮᱫᱟᱨ ᱯᱨᱳᱜᱨᱟᱢ ᱦᱩᱭᱩᱜ ᱠᱟᱱᱟ, ᱵᱟᱹᱧ ᱵᱟᱲᱟᱭᱟ, ᱠᱚᱱᱴᱟᱠᱴ ᱠᱚᱣᱟᱹᱧ ᱱᱟᱦᱟᱜ, ᱥᱮᱱᱚᱜᱼᱟ ᱱᱟᱦᱟᱜ ᱤᱧ᱾ ᱥᱳ, ᱱᱮᱠᱥᱴ ᱵᱷᱤᱰᱤᱭᱳ ᱛᱟᱺᱜᱤ ᱨᱮ ᱛᱟᱦᱮᱱ ᱯᱮ᱾ ᱟᱨ ᱢᱤᱫᱴᱟᱝ ᱢᱟᱲᱟᱝ ᱛᱮᱦᱮᱧ ᱥᱮᱛᱟᱜ ᱵᱷᱤᱰᱤᱭᱳ ᱦᱮᱡ ᱟᱠᱟᱱᱟ, ᱧᱮᱞ ᱯᱮ᱾ ᱛᱮᱦᱮᱧ ᱫᱚ ᱵᱟᱨᱭᱟ ᱵᱷᱤᱰᱤᱭᱳᱧ ᱟᱯᱞᱳᱰᱮᱜᱼᱟ, ᱡᱟᱦᱟᱸ ᱫᱚ ᱱᱤᱜᱨᱳ ᱰᱮᱱᱥ ᱜᱤᱫᱽᱨᱟᱹ, ᱡᱟᱦᱟᱸ ᱟᱯᱷᱨᱤᱠᱟ ᱜᱤᱫᱽᱨᱟᱹ ᱥᱟᱞᱟᱜ ᱤᱧ ᱰᱮᱱᱥ ᱠᱟᱜᱼᱟ, ᱟᱹᱰᱤ ᱵᱷᱟᱹᱜᱤ ᱵᱷᱤᱰᱤᱭᱳ ᱠᱟᱱᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱵᱟᱭ ᱵᱟᱭ, ᱟᱹᱰᱤ ᱟᱹᱰᱤ ᱥᱟᱨᱦᱟᱣ᱾